ᱦᱮᱸ ᱢᱟᱨᱟᱝᱵᱟ᱾ ᱢᱟᱨᱟᱝᱵᱟ᱾ ᱮ ᱢᱟᱨᱟᱝᱵᱟ᱾ ᱚᱠᱟ ᱪᱟᱵᱟᱭᱮᱱ ᱠᱚ ᱭᱟ ᱱᱩᱠᱩ ᱦᱚᱲ ᱫᱚ ᱢᱟᱥᱮ? ᱮ ᱪᱩᱸᱰᱟᱹ! ᱪᱩᱸᱰᱟᱹ! ᱚᱠᱚᱭ ᱦᱚᱦᱚᱭ ᱫᱟᱭᱟ? ᱦᱮᱸ? ᱚᱠᱚᱭ ᱠᱟᱱᱟ ᱯᱮ? ᱤᱧ ᱠᱟᱱ ᱜᱮᱪᱚ ᱪᱩᱸᱰᱟᱹ᱾ ᱦᱮᱸ? ᱚᱠᱟᱨᱮᱢ ᱛᱟᱦᱮᱸ ᱠᱟᱱᱟ? ᱚᱠᱚᱭ? ᱥᱚᱧᱡᱤᱛ ᱵᱟᱹᱵᱩ? ᱦᱮᱸ᱾ ᱟᱪᱪᱷᱟ, ᱟᱪᱪᱷᱟ, ᱟᱪᱪᱷᱟ᱾ ᱪᱮᱫ ᱠᱷᱚᱵᱚᱨ ᱭᱟ ᱤᱱᱟᱹᱜ ᱫᱤᱱ ᱯᱚᱨ? ᱱᱟᱯᱟᱭ ᱜᱮ ᱢᱮᱱᱟᱜ ᱢᱮᱭᱟ ᱛᱚ? ᱦᱳᱭ ᱭᱟ, ᱱᱟᱯᱟᱭ ᱜᱮ ᱢᱤᱱᱟᱹᱧᱟ᱾ ᱟᱨ ᱛᱚᱵᱮ ᱪᱮᱫ ᱞᱮᱠᱟ? ᱡᱩᱣᱟᱹᱱ ᱥᱚᱵᱷᱟ ᱪᱟᱞᱟᱜ ᱦᱩᱭᱩᱜᱼᱟ ᱵᱚᱞᱮ ᱢᱚᱦᱟᱥᱚᱭ ᱛᱟᱠᱚ ᱠᱚ ᱞᱟᱹᱭᱫᱟ᱾ ᱚᱠᱟ ᱨᱮᱭᱟ? ᱪᱮᱫ ᱡᱩᱣᱟᱹᱱ ᱥᱚᱵᱷᱟ? ᱦᱮᱸ, ᱵᱟᱲᱟᱭ ᱜᱮ ᱵᱟᱹᱧ ᱵᱟᱲᱟᱭᱟ᱾ ᱞᱟᱹᱣᱟᱹᱰᱟᱸᱜᱟ ᱟᱹᱛᱩ ᱨᱮ ᱦᱩᱭᱩᱜ ᱠᱟᱱᱟ᱾ ᱦᱩᱨ ᱭᱟ, ᱚᱱᱟ ᱫᱚ ᱵᱟᱝ ᱢᱚᱡᱟ ᱭᱟ᱾ ᱪᱤᱠᱟᱹᱛᱮ ᱵᱟᱝ ᱢᱚᱡᱟ? ᱚᱸᱰᱮ ᱫᱚ ᱵᱚᱞᱮ ᱠᱚ ᱞᱟᱹᱭᱫᱟ ᱟᱹᱰᱤ ᱢᱚᱡᱽ ᱢᱚᱡᱽ ᱥᱮᱨᱮᱧ ᱟᱨ ᱢᱚᱡᱽ ᱢᱚᱡᱽ ᱤᱥᱚᱨᱟᱜ ᱠᱟᱛᱷᱟ ᱠᱚ ᱞᱟᱹᱭᱮᱫ ᱠᱟᱱᱟ ᱵᱚᱞᱮ, ᱟᱹᱰᱤ ᱨᱟᱹᱥᱠᱟᱹ ᱵᱚᱞᱮ ᱠᱚ ᱢᱮᱱᱫᱟ, ᱟᱹᱰᱤ ᱟᱸᱴᱮᱢ ᱨᱟᱹᱥᱠᱟᱹᱜᱼᱟ᱾ ᱦᱟᱹᱴ, ᱚᱱᱟ ᱫᱚ ᱵᱟᱝ ᱢᱚᱡᱟ᱾ ᱦᱟᱸᱰᱮ ᱪᱟᱞᱟᱜ ᱦᱩᱭᱩᱜᱼᱟ᱾ ᱵᱤᱥᱱᱩᱯᱩᱨ ᱨᱮ ᱢᱮᱞᱟ ᱦᱩᱭᱩᱜ ᱠᱟᱱᱟ᱾ ᱵᱤᱥᱱᱩᱯᱩᱨ ᱨᱮ? ᱚᱸᱰᱮ ᱪᱮᱫ ᱠᱚ ᱵᱟᱝ ᱟᱹᱣᱲᱤ ᱜᱮᱢ ᱞᱟᱹᱭᱮᱫᱟ, ᱵᱩᱡᱷᱟᱹᱣ ᱜᱮ ᱵᱟᱹᱧ ᱧᱟᱢ ᱮᱫᱟ᱾ ᱦᱟᱹᱨ ᱭᱟ, ᱚᱱᱛᱮ ᱫᱚ ᱟᱹᱣᱲᱤᱭᱟᱜ ᱜᱮᱭᱟ᱾ ᱪᱮᱫ ᱤᱧ ᱞᱟᱹᱭᱟᱢᱟ ᱭᱟ? ᱤᱧᱤᱧ ᱞᱟᱹᱭᱟᱢ ᱠᱷᱟᱱ ᱟᱹᱰᱤ ᱨᱟᱹᱥᱠᱟᱹᱢ ᱟᱹᱭᱠᱟᱹᱣᱟ᱾ ᱤᱧᱟᱹᱜ ᱠᱟᱛᱷᱟ ᱦᱚᱸ ᱵᱟᱢ ᱟᱸᱡᱚᱢ ᱮᱫᱟ ᱥᱮ? ᱤᱧ ᱞᱟᱹᱭᱟᱢᱟ, ᱵᱟᱨᱭᱟ ᱜᱟᱛᱮᱧ ᱯᱷᱳᱱ ᱠᱟᱣᱟᱫ ᱠᱤᱱᱟᱹ᱾ ᱥᱟᱹᱨᱤᱜᱮ? ᱟᱨ ᱥᱟᱹᱨᱤᱱᱟᱜ ᱭᱟ᱾ ᱥᱟᱹᱨᱤᱜᱮᱢ ᱞᱟᱹᱭᱫᱟ ᱛᱚ? ᱦᱮᱸ, ᱪᱮᱫᱟᱜ ᱵᱟᱢ ᱯᱟᱹᱛᱭᱟᱹᱜ ᱠᱟᱱᱟ? ᱠᱟᱹᱴᱤᱡ ᱠᱷᱚᱱ ᱞᱟᱝ ᱦᱟᱨᱟᱣ ᱠᱟᱱᱟ ᱭᱟ᱾ ᱦᱮᱸ? ᱢᱤᱫᱴᱮᱡ ᱛᱷᱟᱹᱨᱤ ᱨᱮ ᱫᱟᱠᱟ ᱞᱟᱝ ᱡᱚᱢᱮᱫ ᱠᱟᱱ ᱛᱟᱦᱮᱸ ᱠᱟᱱᱟ, ᱯᱮᱸᱭᱟᱡᱽ, ᱨᱟᱹᱥᱩᱱ, ᱢᱟᱹᱨᱤᱪ ᱥᱚ ᱛᱮᱞᱟᱝ ᱡᱚᱢ ᱟᱠᱟᱫᱟ, ᱟᱨ ᱤᱧ ᱮᱲᱮ ᱢᱮᱭᱟ? ᱦᱮᱸ? ᱚᱱᱟ ᱠᱟᱛᱷᱟ ᱢᱟᱧ ᱫᱤᱥᱟᱹᱭᱮᱫ ᱠᱟᱱ ᱜᱮ, ᱠᱟᱹᱴᱤᱡ ᱠᱷᱚᱱ ᱢᱟᱞᱟᱝ ᱦᱟᱨᱟᱣ ᱟᱠᱟᱱ᱾ ᱟᱫᱚ ᱥᱟᱹᱨᱤ ᱥᱟᱹᱨᱤᱢ ᱞᱟᱹᱭᱫᱟ ᱥᱮ ᱛᱷᱚᱲᱟ? ᱥᱟᱹᱨᱤᱱᱟᱜ᱾ ᱥᱟᱹᱨᱤᱜᱮ? ᱟᱹᱰᱤ ᱵᱚᱠᱟ ᱜᱤᱫᱽᱨᱟᱹ ᱠᱟᱱᱟ, ᱟᱸᱡᱚᱢ ᱫᱚ ᱟᱸᱡᱚᱢ ᱛᱤᱧᱟᱹ᱾ ᱤᱫᱤ ᱢᱮ ᱛᱚᱵᱮ᱾ ᱫᱮᱞᱟ᱾ ᱦᱮᱸ ᱛᱚ᱾ ᱳ ᱱᱳ, ᱱᱤᱝᱠᱟ ᱪᱟᱞᱟᱜ ᱠᱟᱱᱟ ᱠᱮᱢᱮᱨᱟ᱾ ᱥᱞᱳ ᱢᱳᱥᱚᱱ ᱨᱮ᱾ ᱳ, ᱵᱷᱟᱜᱮ ᱛᱟᱜᱲᱟ ᱵᱷᱤᱲ ᱫᱟ᱾ ᱛᱟᱭᱚᱢ ᱥᱮᱫ ᱤᱧ ᱤᱭᱟᱹ ᱠᱟᱜ ᱨᱮᱜᱮ᱾ ᱛᱟᱜᱲᱟ ᱵᱟᱞᱟ ᱵᱷᱤᱲ ᱫᱟ ᱥᱮ᱾ ᱦᱮᱸᱫᱟ ᱥᱩᱡᱤᱛ, ᱥᱩᱡᱤᱛ ᱭᱟ᱾ ᱦᱮᱸ ᱢᱟᱨᱟᱢᱵᱟ, ᱚᱠᱟᱭ ᱱᱟᱯᱮ? ᱵᱟᱹᱧ ᱧᱮᱞ ᱧᱟᱢᱮᱫ ᱯᱮ᱾ ᱦᱮᱸᱫᱟ ᱥᱩᱡᱤᱛ᱾ ᱥᱩᱡᱤᱛ ᱭᱟ᱾ ᱦᱮᱸ, ᱚᱠᱚᱭ ᱥᱩᱡᱤᱛ ᱯᱮ ᱵᱟᱹᱵᱩ? ᱦᱚᱦᱚᱭ ᱫᱟ? ᱚᱠᱟᱨᱮ ᱢᱮᱱᱟᱜ ᱯᱮᱭᱟ? ᱦᱮᱸᱫᱟ, ᱢᱟ ᱥᱮ ᱛᱤᱨᱮᱢ ᱦᱮᱡ ᱠᱟᱱᱟ? ᱚ ᱦᱚ, ᱵᱟᱹᱵᱩ, ᱟᱵᱚ ᱱᱚᱰᱮ ᱦᱮᱱᱟᱜ ᱵᱟ? ᱟᱪᱪᱷᱟ, ᱟᱪᱪᱷᱟ, ᱡᱤᱥᱩ ᱢᱟᱨᱟᱝ, ᱡᱤᱥᱩ ᱢᱟᱨᱟᱝ᱾ ᱛᱚ, ᱪᱮᱫ ᱞᱮᱠᱟ ᱢᱮᱱᱟᱜ ᱵᱟᱲᱟ ᱯᱮᱭᱟ ᱱᱤᱛᱚᱜ ᱫᱚ? ᱦᱮᱸ, ᱢᱚᱦᱟᱥᱚᱭ, ᱱᱤᱛᱚᱜ ᱢᱟ ᱢᱚᱡᱽ ᱜᱮ ᱢᱮᱱᱟᱜ ᱞᱮᱭᱟ᱾ ᱟᱫᱚ ᱫᱤᱱ ᱜᱤᱧ ᱥᱮᱸᱫᱽᱨᱟᱭᱮᱫ ᱯᱮᱭᱟ, ᱫᱤᱱ ᱜᱤᱧ ᱦᱤᱡᱩᱜ ᱠᱟᱱᱟ, ᱚᱲᱟᱜ ᱨᱮ ᱵᱟᱹᱧ ᱧᱟᱢᱮᱫ ᱯᱮᱭᱟ᱾ ᱚᱠᱟ ᱨᱮᱯᱮ ᱥᱮᱱ ᱠᱚᱜ ᱠᱟᱱᱟ? ᱡᱟᱣᱜᱤᱧ ᱥᱮᱸᱫᱽᱨᱟ ᱵᱟᱲᱟᱭᱮᱫ ᱯᱮᱭᱟ, ᱜᱤᱨᱡᱟᱹ ᱠᱚᱨᱮ ᱦᱚᱸ ᱵᱟᱯᱮ ᱥᱮᱞᱮᱫᱚᱜ ᱠᱟᱱᱟ, ᱵᱟᱹᱧ ᱧᱮᱞᱮᱫ ᱯᱮᱭᱟ᱾ ᱪᱮᱫ ᱮᱢ ᱢᱮᱱᱟ ᱢᱚᱦᱟᱥᱚᱭ, ᱠᱟᱹᱢᱤ ᱮᱠᱟᱞ ᱛᱮ ᱵᱚᱞᱮ ᱟᱹᱰᱤ ᱟᱸᱴ ᱤᱧ ᱠᱟᱹᱢᱤ ᱠᱟᱱ ᱛᱟᱦᱮᱸ ᱠᱟᱱᱟ, ᱟᱨ ᱦᱩᱲᱩ ᱜᱮᱫ ᱦᱚᱸ ᱠᱟᱡᱟᱠ, ᱦᱩᱲᱩ ᱦᱚᱸ ᱵᱤᱞᱤ ᱟᱠᱟᱱ ᱛᱟᱞᱮᱭᱟ, ᱠᱟᱡᱟᱠ ᱦᱩᱲᱩᱧ ᱜᱮᱫ ᱮᱫ ᱠᱟᱱ ᱛᱟᱦᱮᱸ᱾ ᱟᱪᱪᱷᱟ ᱵᱟᱹᱵᱩ, ᱟᱢ ᱫᱚ ᱫᱤᱱ ᱜᱮᱢ ᱮᱲᱮ ᱵᱟᱲᱟᱭᱤᱧᱟᱹ, ᱟᱨ ᱥᱟᱹᱨᱤ ᱥᱮ ᱱᱟᱥᱮᱢ ᱞᱟᱹᱭ ᱫᱟ, ᱢᱮᱱᱠᱷᱟᱱ ᱤᱧ ᱫᱚᱢ ᱮᱲᱮ ᱫᱤᱧ ᱠᱟᱱᱟ, ᱢᱮᱱᱠᱷᱟᱱ ᱤᱥᱥᱚᱨ ᱫᱚ ᱵᱟᱢ ᱮᱲᱮ ᱫᱟᱲᱮᱭᱟᱭᱟ᱾ ᱵᱟᱪᱚ ᱛᱟ, ᱵᱟᱹᱧ ᱮᱲᱮᱭᱮᱫ ᱢᱮ, ᱥᱟᱹᱨᱤ ᱠᱟᱛᱷᱟ ᱠᱚᱢᱟᱧ ᱞᱟᱹᱭᱮᱫ ᱠᱟᱱ᱾ ᱟᱪᱪᱷᱟ, ᱴᱷᱤᱠ ᱜᱮᱭᱟ, ᱵᱩᱡᱷᱟᱹᱣᱮᱫ ᱠᱟᱱ ᱜᱤᱭᱟᱹᱧ, ᱢᱮᱱᱠᱷᱟᱱ ᱦᱚᱞᱟ ᱢᱟᱫᱷᱮᱨ ᱞᱟᱹᱣᱟᱹᱰᱟᱸᱜᱟ ᱨᱮ ᱡᱩᱣᱟᱹᱱ ᱥᱚᱵᱷᱟ ᱦᱩᱭᱱᱟ, ᱢᱮᱱᱠᱷᱟᱱ ᱡᱚᱛᱚ ᱦᱚᱲᱤᱧ ᱧᱮᱞ ᱞᱮᱫ ᱠᱚᱣᱟ, ᱢᱮᱱᱠᱷᱟᱱ ᱟᱢ ᱫᱚ ᱵᱟᱹᱧ ᱧᱮᱞ ᱧᱟᱢ ᱞᱮᱫ ᱢᱮᱭᱟ, ᱚᱠᱟᱨᱮᱢ ᱛᱟᱦᱮᱸ ᱠᱟᱱᱟ ᱢᱮᱱᱛᱮ? ᱪᱮᱫ ᱞᱟᱹᱭ ᱟᱢᱟ ᱢᱚᱦᱟᱥᱚᱭ? ᱤᱧ ᱨᱮᱱ ᱜᱟᱛᱮ ᱠᱚᱲᱟ ᱴᱷᱮᱱ ᱤᱧ ᱪᱟᱞᱟᱣ ᱞᱮᱱᱟ, ᱡᱩᱣᱟᱹᱱ ᱥᱚᱵᱷᱟ ᱛᱮᱧ ᱨᱤᱭᱟᱹᱣ ᱮᱭᱟ ᱢᱮᱱᱛᱮ, ᱩᱱᱤ ᱢᱟ ᱟᱡ ᱜᱮ ᱤᱫᱤ ᱠᱤᱫᱤᱧ᱾ ᱟᱢ ᱫᱚ ᱫᱤᱱ ᱜᱮ ᱠᱷᱟᱹᱞᱤ ᱟᱹᱰᱤ ᱪᱩᱣᱟ, ᱤᱥᱥᱚᱨ ᱵᱚᱛᱚᱨᱟᱭ ᱫᱚ ᱵᱟᱢ ᱛᱟᱦᱮᱱᱟ ᱢᱮᱱᱛᱮ᱾ ᱴᱷᱤᱠ ᱜᱮᱭᱟ ᱢᱚᱦᱟᱥᱚᱭ, ᱟᱨ ᱵᱟᱹᱧ ᱵᱟᱹᱲᱤᱡ ᱵᱟᱲᱟᱭᱟ᱾ ᱟᱪᱪᱷᱟ ᱢᱟ, ᱡᱟᱦᱟᱸᱧ ᱵᱟᱹᱲᱤᱡ ᱠᱮᱫᱟ, ᱤᱠᱟᱹ ᱠᱟᱹᱧ ᱢᱮ᱾ ᱤᱧ ᱴᱷᱮᱱ ᱫᱚ ᱤᱠᱟᱹ ᱫᱚ ᱟᱞᱚᱢ ᱠᱷᱚᱡᱚᱜᱼᱟ, ᱢᱮᱱᱠᱷᱟᱱ ᱤᱥᱥᱚᱨ ᱵᱟᱵᱟ ᱴᱷᱮᱱ ᱟᱢ ᱡᱤᱢᱟᱹᱜ ᱢᱮ, ᱤᱥᱥᱚᱨ ᱵᱟᱵᱟ ᱴᱷᱮᱱ ᱤᱠᱟᱹ ᱠᱷᱚᱡᱚᱜ ᱢᱮ᱾ ᱢᱟ ᱢᱚᱦᱟᱥᱚᱭ, ᱫᱟᱭᱟ ᱠᱟᱛᱮ ᱤᱠᱟᱹ ᱠᱟᱹᱧ ᱢᱮ, ᱤᱠᱟᱹ ᱠᱟᱹᱧ ᱢᱮ, ᱫᱟᱭᱟ ᱠᱟᱛᱮ᱾ ᱟᱢ ᱴᱷᱮᱱ ᱤᱧ ᱱᱮᱦᱚᱨᱚᱜ ᱠᱟᱱᱟ ᱢᱚᱦᱟᱥᱚᱭ, ᱢᱟ ᱤᱠᱟᱹ ᱠᱟᱹᱧ ᱢᱮ᱾ ᱢᱮᱱᱠᱷᱟᱱ ᱯᱨᱚᱵᱷᱩ ᱨᱮ ᱤᱠᱟᱹ ᱠᱷᱚᱡᱚᱜ ᱢᱮ᱾ ᱟᱪᱪᱷᱟ, ᱴᱷᱤᱠ ᱜᱮᱭᱟ, ᱵᱩᱡᱷᱟᱹᱣ ᱠᱤᱫᱟᱹᱧ, ᱟᱨ ᱱᱚᱝᱠᱟ ᱟᱞᱚᱢ ᱜᱟᱹᱞᱛᱤᱭᱟ᱾ ᱴᱷᱤᱠ ᱜᱮᱭᱟ᱾ ᱴᱷᱤᱠ, ᱫᱮᱞᱟ, ᱱᱤᱛᱚᱜ ᱫᱚ᱾ ᱦᱚᱞᱟᱱᱚᱜ ᱤᱧ ᱪᱟᱞᱟᱣ ᱞᱮᱱᱟ, ᱪᱟᱞᱟᱣ ᱞᱮᱱᱟᱞᱤᱧ ᱵᱟᱨ ᱦᱚᱲ᱾ ᱠᱟᱡᱟᱠ ᱞᱤᱧ ᱧᱩ ᱠᱮᱫᱟ, ᱠᱟᱡᱟᱠ ᱞᱤᱧ ᱫᱟᱬᱟ ᱠᱮᱫᱟ, ᱮᱥᱮᱡ ᱥᱤᱠᱲᱤᱡ ᱞᱤᱧ ᱨᱟᱹᱥᱠᱟᱹᱭᱮᱱᱟ᱾ ᱛᱮᱦᱮᱧ ᱢᱟ ᱮᱠᱟᱞᱛᱮ ᱵᱚᱦᱚᱜ ᱠᱚ ᱦᱟᱹᱥᱩᱭᱮᱫᱤᱧ ᱠᱟᱱ, ᱦᱚᱲᱢᱚ ᱠᱚ ᱟᱹᱰᱤ ᱠᱚᱢᱡᱳᱨᱤᱧ ᱟᱹᱭᱠᱟᱹᱣ ᱮᱫᱟ᱾ ᱤᱥ ᱦᱟᱭ ᱨᱮ, ᱠᱚᱲᱟᱢ ᱠᱚ ᱦᱟᱹᱥᱩᱭᱮᱫᱤᱧ ᱠᱟᱱᱟ᱾ ᱚᱠᱟᱨᱮ, ᱚᱠᱟᱨᱮᱧ ᱪᱟᱞᱟᱣ ᱞᱮᱱᱠᱷᱟᱱ ᱜᱮ ᱡᱩᱛᱩᱜᱼᱟ? ᱵᱩᱡᱽ ᱜᱮ ᱵᱟᱹᱧ ᱧᱟᱢ ᱫᱟᱲᱮᱭᱟᱜ ᱠᱟᱱᱟ᱾ ᱠᱟᱴᱟ ᱠᱚ ᱞᱟᱸᱜᱟ ᱜᱤᱧ ᱟᱹᱭᱠᱟᱹᱣ ᱮᱫᱟ, ᱛᱷᱟᱨ ᱛᱷᱟᱨᱟᱣ ᱜᱤᱧ ᱟᱹᱭᱠᱟᱹᱣ ᱮᱫᱟ᱾ ᱪᱮᱫ ᱵᱟᱝ ᱦᱚᱲᱢᱚ ᱨᱮ ᱦᱩᱭᱩᱜ ᱛᱤᱧ᱾ ᱥᱮᱸᱫᱟ ᱢᱚᱦᱟᱥᱚᱭ᱾ ᱪᱮᱫ ᱠᱟᱱᱟ? ᱟᱭᱢᱟ ᱫᱤᱱ ᱠᱷᱚᱱ ᱤᱧ ᱨᱮᱱ ᱜᱟᱛᱮ ᱴᱷᱮᱱ ᱵᱟᱹᱧ ᱪᱟᱞᱟᱣ ᱠᱟᱱᱟ, ᱫᱮᱞᱟ ᱞᱟᱝ ᱪᱟᱞᱟᱜᱼᱟ᱾ ᱴᱷᱤᱠ ᱜᱮᱭᱟ, ᱫᱮᱞᱟ ᱥᱮ ᱞᱟᱝ ᱧᱮᱞ ᱟᱹᱜᱩᱭ᱾ ᱦᱮᱸᱫᱟᱭᱟ ᱪᱩᱰᱟᱹ, ᱮ ᱪᱩᱰᱟᱹ, ᱢᱟᱨᱟᱢᱵᱟ᱾ ᱚᱠᱚᱭ ᱯᱮ ᱦᱚᱦᱚᱭᱮᱫᱟ? ᱮ ᱪᱩᱰᱟᱹ᱾ ᱚᱠᱚᱭ, ᱥᱩᱡᱤᱛ? ᱦᱮᱸ᱾ ᱦᱮᱸ᱾ ᱪᱮᱫ ᱞᱮᱠᱟ ᱢᱮᱱᱟᱜ ᱢᱟ? ᱟᱹᱰᱤ ᱢᱚᱡᱽ ᱫᱚ ᱵᱟᱹᱱᱩᱧᱟ, ᱟᱹᱰᱤ ᱞᱟᱸᱜᱟᱧ ᱟᱹᱭᱠᱟᱹᱣ ᱮᱫᱟ᱾ ᱪᱮᱫ ᱢᱮᱱᱟ, ᱚᱱᱛᱮ ᱞᱟᱝ ᱪᱟᱞᱟᱣ ᱞᱮᱱᱟ᱾ ᱦᱮᱸ᱾ ᱥᱩᱫᱷᱩ ᱚᱱᱛᱮ ᱠᱷᱚᱱ ᱦᱮᱡ ᱠᱟᱛᱮ ᱢᱟ ᱤᱧ ᱢᱟ ᱟᱹᱰᱤ ᱞᱟᱸᱜᱟᱧ ᱵᱩᱡᱷᱟᱹᱣ ᱮᱫᱟ᱾ ᱠᱷᱩᱜ ᱠᱚ ᱧᱟᱢ ᱠᱟᱫᱤᱧᱟ, ᱠᱚᱲᱟᱢ ᱠᱚ ᱦᱟᱹᱥᱩᱭᱤᱫᱤᱧ ᱠᱟᱱᱟ, ᱠᱟᱴᱟ ᱠᱚ ᱟᱹᱰᱤ ᱡᱩᱫᱟᱹᱧ ᱟᱹᱭᱠᱟᱹᱣ ᱮᱫᱟ, ᱞᱟᱸᱜᱟ ᱜᱮ᱾ ᱟᱫᱚ ᱦᱮᱸᱫᱟ ᱪᱩᱰᱟᱹ ᱫᱟ, ᱤᱧ ᱦᱚᱸ ᱚᱱᱠᱟ ᱜᱮ ᱟᱹᱰᱤ ᱞᱟᱸᱜᱟ ᱜᱤᱧ ᱟᱹᱭᱠᱟᱹᱣᱮᱫ ᱠᱟᱱ ᱛᱟᱦᱮᱱᱟ᱾ ᱟᱨ ᱩᱱᱤ ᱢᱚᱦᱟᱥᱚᱭ ᱤᱧ ᱴᱷᱮᱱ ᱠᱚᱭ ᱠᱮᱫᱟ ᱤᱧ ᱧᱩᱛᱩᱢ ᱛᱮ, ᱟᱨ ᱞᱤᱧ ᱢᱚᱡᱽ ᱮᱱᱟ ᱱᱤᱛᱚᱜ ᱫᱚ᱾ ᱥᱟᱹᱨᱤᱱᱟᱜ? ᱟᱫᱚ ᱚᱱᱟ ᱤᱭᱟᱹᱛᱮ ᱱᱩᱭ ᱢᱚᱦᱟᱥᱚᱭ ᱛᱟᱹᱞᱤᱧ ᱞᱤᱧ ᱦᱮᱡ ᱟᱠᱟᱱᱟ, ᱵᱚᱞᱮ ᱟᱢ ᱧᱩᱛᱩᱢ ᱛᱮᱞᱤᱧ ᱠᱚᱭ ᱡᱚᱝᱟ ᱢᱮᱱᱛᱮ᱾ ᱟᱪᱪᱷᱟ, ᱥᱚᱧᱡᱤᱛ ᱵᱟᱹᱵᱩ, ᱱᱩᱭ ᱜᱮ ᱟᱢᱨᱮᱱ ᱜᱟᱛᱮ ᱫᱚ? ᱟᱫᱚ ᱱᱚᱝᱠᱟ ᱚᱵᱚᱥᱛᱷᱟ, ᱪᱮᱫ ᱞᱮᱠᱟ ᱵᱟᱹᱵᱩ, ᱟᱢ ᱫᱚ ᱡᱩᱣᱟᱹᱱ ᱠᱚᱲᱟ ᱠᱟᱱᱟᱢ ᱥᱮᱢ ᱪᱤᱞᱤ ᱠᱟᱱᱟ? ᱵᱟᱹᱧ ᱧᱮᱞ ᱴᱷᱤᱠᱮᱫ ᱢᱮᱭᱟ᱾ ᱵᱟᱢ ᱧᱮᱞ ᱴᱷᱤᱠᱤᱧᱟ ᱢᱚᱦᱟᱥᱚᱭ, ᱧᱩ ᱧᱩ ᱛᱮ ᱦᱟᱲᱟᱢ ᱞᱮᱠᱟᱧ ᱧᱮᱞᱚᱜ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱛᱚᱵᱮ ᱟᱞᱟᱝ ᱤᱥᱚᱨ ᱵᱟ ᱴᱷᱮᱱ ᱞᱟᱝ ᱡᱤᱢᱟᱹᱭᱟ᱾ ᱛᱚ ᱟᱸᱡᱚᱢ ᱢᱮ᱾ ᱦᱮᱸ ᱢᱚᱦᱟᱥᱚᱭ᱾ ᱛᱚ ᱡᱟ ᱦᱩᱭᱱᱟ ᱦᱩᱭᱱᱟ, ᱢᱮᱱᱠᱷᱟᱱ ᱤᱥᱚᱨ ᱵᱟᱵᱟᱣᱟᱜ ᱠᱟᱛᱷᱟ ᱨᱮ ᱟᱢ ᱯᱟᱹᱛᱭᱟᱹᱣ ᱡᱟᱹᱨᱩᱲ ᱛᱟᱢᱟ᱾ ᱴᱷᱤᱠ? ᱯᱟᱹᱛᱭᱟᱹᱣ ᱟᱹᱧ ᱢᱚᱦᱟᱥᱚᱭ, ᱟᱢ ᱪᱮᱫ ᱮᱢ ᱢᱤᱛᱟᱹᱧᱟ ᱚᱱᱟᱜᱤᱧ ᱟᱸᱡᱚᱢᱟ᱾ ᱴᱷᱤᱠ ᱜᱮᱭᱟ᱾ ᱟᱹᱰᱤ ᱢᱩᱥᱠᱤᱞᱤᱧ ᱟᱹᱭᱠᱟᱹᱣ ᱮᱫᱟ᱾ ᱟᱢᱨᱮᱱ ᱜᱟᱛᱮ ᱠᱟᱱ ᱜᱮᱭᱟᱭ ᱛᱚ? ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱫᱚ ᱴᱷᱤᱠ ᱜᱮᱭᱟ, ᱵᱟᱭᱵᱮᱞ ᱨᱮ ᱟᱸᱡᱚᱢ ᱢᱮ ᱢᱚᱡᱽ ᱛᱮ, ᱦᱮᱸ? ᱦᱮᱸ, ᱢᱚᱦᱟᱥᱚᱭ᱾ ᱵᱟᱭᱵᱮᱞ ᱨᱮ ᱟᱹᱰᱤ ᱯᱩᱥᱴᱟᱹᱣ ᱛᱮ ᱤᱥᱚᱨ ᱵᱟᱭ ᱢᱮᱱᱮᱫ ᱠᱟᱱᱟ, ᱯᱷᱤᱞᱤᱯᱤ ᱠᱚ 4 ᱦᱟᱹᱴᱤᱧ 4 ᱨᱮ, ᱯᱨᱚᱵᱷᱩ ᱨᱮ ᱡᱟᱣᱜᱮ ᱨᱟᱹᱥᱠᱟᱹᱜ ᱢᱮ, ᱱᱚᱝᱠᱟ ᱦᱟᱺᱰᱤ ᱧᱩ ᱟᱨ ᱯᱟᱹᱣᱨᱟᱹ ᱧᱩ, ᱚᱱᱟ ᱠᱚᱫᱚ ᱡᱚᱛᱚ ᱮᱲᱮ ᱜᱮᱭᱟ, ᱫᱷᱟᱹᱨᱛᱤ ᱥᱮᱫ ᱫᱚ ᱢᱤᱪᱷᱟᱹ ᱜᱮᱭᱟ᱾ ᱢᱮᱱᱠᱷᱟᱱ ᱯᱨᱚᱵᱷᱩ ᱨᱮᱢ ᱨᱟᱹᱥᱠᱟᱹ ᱞᱮᱱᱠᱷᱟᱱ ᱱᱚᱰᱮ ᱦᱚᱸ ᱥᱩᱠᱮᱢ ᱛᱟᱦᱮᱱᱟ, ᱡᱟᱭᱡᱩᱜᱽ ᱦᱟᱹᱵᱤᱡ ᱨᱟᱹᱥᱠᱟᱹᱢ ᱛᱟᱦᱮᱱᱟ᱾ ᱟᱸᱡᱚᱢ ᱠᱮᱫᱟᱢ? ᱦᱮᱸ ᱢᱚᱦᱟᱥᱚᱭ᱾ ᱟᱫᱚ ᱴᱷᱤᱠ ᱜᱮᱭᱟ, ᱛᱚᱵᱮ ᱱᱚᱣᱟ ᱠᱟᱛᱷᱟ ᱥᱮᱫ ᱞᱮᱠᱟᱛᱮ ᱟᱢ ᱵᱩᱡᱷᱟᱹᱣ ᱢᱮ ᱟᱨ ᱵᱟᱹᱲᱤᱡᱟᱜ ᱦᱮᱣᱟ ᱠᱚᱫᱚ ᱡᱚᱛᱚ ᱵᱟᱹᱜᱤ ᱢᱮ᱾ ᱴᱷᱤᱠ ᱜᱮᱭᱟ ᱢᱚᱦᱟᱥᱚᱭ᱾ ᱴᱷᱤᱠ ᱜᱮᱭᱟ᱾ ᱟᱪᱪᱷᱟ ᱥᱩᱡᱤᱛ, ᱫᱮᱞᱟ ᱟᱵᱚ ᱵᱚᱱ ᱠᱚᱭ ᱡᱚᱝᱟ᱾ ᱟᱞᱮ ᱥᱮᱫ ᱟᱹᱰᱤ ᱢᱚᱡᱽ ᱟᱵᱚ ᱠᱚ ᱵᱩᱡᱷᱟᱹᱣ ᱦᱚᱪᱚ ᱠᱮᱫ ᱵᱚᱱᱟ ᱥᱠᱨᱤᱱ ᱩᱫᱩᱜ ᱥᱟᱞᱟᱜ᱾